ᱦᱟᱭ ᱯᱷᱨᱮᱱᱰ, ᱤᱧ ᱜᱮ ᱨᱟᱠᱮᱥ ᱢᱩᱨᱢᱩ, ᱟᱨ ᱛᱮᱦᱮᱧ ᱵᱚᱱ ᱧᱮᱞᱮᱫ ᱠᱟᱱ ᱱᱚᱣᱟ ᱥᱟᱱᱛᱟᱲ ᱪᱤᱨᱜᱟᱹᱞ ᱢᱩᱨᱢᱩ ᱪᱮᱱᱮᱞ ᱨᱮ᱾ ᱟᱫᱚ ᱫᱮᱞᱟ ᱛᱮᱦᱮᱧ ᱢᱳᱵᱟᱭᱤᱞ ᱛᱮ ᱤᱭᱩᱴᱩᱵᱽ ᱪᱮᱱᱮᱞ ᱵᱮᱱᱟᱣ ᱵᱚᱱ ᱪᱮᱫᱟ᱾ ᱟᱫᱚ ᱱᱚᱣᱟ ᱪᱮᱫ ᱞᱟᱹᱜᱤᱫ ᱛᱮ ᱫᱮᱞᱟ ᱢᱳᱵᱟᱭᱤᱞ ᱥᱠᱨᱤᱱ ᱵᱚᱱ ᱦᱤᱡᱩᱜᱼᱟ᱾ ᱡᱩᱫᱤ ᱵᱷᱤᱰᱤᱭᱳ ᱵᱚᱱ ᱠᱩᱥᱤᱭᱟᱜᱼᱟ ᱫᱚ ᱞᱟᱭᱤᱠ ᱢᱟᱵᱚᱱ, ᱥᱮᱭᱟᱨ ᱢᱟᱵᱚᱱ ᱟᱨ ᱵᱚᱱ ᱠᱚᱢᱮᱱᱴ ᱢᱟ᱾ ᱟᱨ ᱫᱚᱥᱟᱨ ᱵᱷᱤᱰᱤᱭᱳ ᱧᱟᱢ ᱞᱟᱹᱜᱤᱫ ᱚᱠᱟ ᱵᱮᱞ ᱵᱟᱴᱚᱱ ᱨᱮᱱᱟᱜ ᱚᱱᱟ ᱵᱚᱱ ᱚᱛᱟᱭ ᱢᱟ᱾ ᱪᱮᱱᱮᱞ ᱵᱮᱱᱟᱣ ᱠᱟᱛᱮ ᱟᱨᱦᱚᱸ ᱵᱷᱮᱨᱤᱯᱷᱟᱭ ᱤᱧ ᱞᱟᱹᱭ ᱟᱯᱮᱭᱟ᱾ ᱵᱷᱮᱨᱤᱯᱷᱟᱭ ᱠᱟᱛᱮ ᱚᱱᱟ ᱨᱮᱭᱟᱜ ᱯᱨᱚᱥᱮᱥᱤᱝ ᱪᱮᱫ ᱞᱮᱠᱟ ᱦᱩᱭᱩᱜᱼᱟ ᱚᱱᱟ ᱠᱚ ᱡᱚᱛᱚᱧ ᱞᱟᱹᱭ ᱟᱯᱮᱭᱟ᱾ ᱟᱫᱚ ᱚᱱᱟ ᱠᱚ ᱵᱷᱤᱰᱤᱭᱳ ᱧᱮᱞ ᱞᱟᱹᱜᱤᱫ ᱛᱮ ᱫᱮᱞᱟ ᱱᱚᱣᱟ ᱵᱚᱱ ᱥᱟᱵᱥᱠᱨᱟᱭᱤᱵ ᱢᱟ, ᱜᱷᱟᱱᱴᱤ ᱵᱚᱱ ᱚᱛᱟᱭ ᱢᱟ᱾ ᱫᱮᱞᱟ ᱟᱫᱚ ᱱᱤᱛ ᱫᱚ ᱯᱷᱤᱞᱦᱟᱞ ᱞᱟᱹᱜᱤᱫ ᱱᱚᱣᱟ ᱥᱠᱨᱤᱱ ᱛᱮᱵᱚᱱ ᱦᱤᱡᱩᱜᱼᱟ ᱟᱨ ᱪᱮᱱᱮᱞ ᱵᱮᱱᱟᱣ ᱵᱚᱱ ᱪᱮᱫᱟ᱾ ᱴᱷᱤᱠ ᱜᱮᱭᱟ, ᱫᱮᱞᱟ ᱢᱳᱵᱟᱭᱤᱞ ᱵᱚᱱ ᱠᱷᱩᱞᱟᱹᱭᱟ ᱟᱨ ᱤᱭᱩᱴᱩᱵᱽ ᱪᱮᱱᱮᱞ ᱵᱚᱱ ᱳᱯᱮᱱᱟ᱾ ᱤᱭᱩᱴᱩᱵᱽ ᱚᱱ ᱠᱤᱫᱟᱹᱧ᱾ ᱴᱷᱤᱠ, ᱤᱭᱩᱴᱩᱵᱽ ᱚᱱ ᱠᱟᱛᱮ ᱥᱟᱭᱤᱰ ᱵᱚᱱ ᱧᱮᱞᱮᱫ ᱠᱟᱱᱟ ᱚᱸᱰᱮ ᱞᱳᱜᱳ, ᱚᱠᱟ S ᱞᱟᱜᱟᱣ ᱟᱠᱟᱱ, ᱚᱱᱟ ᱫᱚ ᱞᱳᱜᱳ ᱠᱚ ᱢᱮᱛᱟᱜᱼᱟ᱾ ᱫᱮᱞᱟ ᱟᱫᱚ ᱚᱱᱟ ᱞᱳᱜᱳ ᱨᱮᱵᱚᱱ ᱠᱞᱤᱠᱟ᱾ ᱴᱷᱤᱠ, ᱞᱳᱜᱳ ᱨᱮ ᱠᱞᱤᱠ ᱠᱟᱛᱮ ᱞᱟᱛᱟᱨ ᱵᱚᱱ ᱦᱤᱡᱩᱜᱼᱟ᱾ ᱢᱚᱡᱽ ᱛᱮᱵᱚᱱ ᱧᱮᱞ ᱧᱟᱢᱟ ᱚᱸᱰᱮ ᱥᱩᱭᱤᱪ ᱮᱠᱟᱣᱩᱱᱴ ᱧᱮᱞ ᱧᱟᱢᱚᱜ ᱠᱟᱱᱟ, ᱥᱩᱭᱤᱪ ᱮᱠᱟᱣᱩᱱᱴ᱾ ᱴᱷᱤᱠ, ᱚᱸᱰᱮ ᱵᱚᱱ ᱠᱞᱤᱠᱟ᱾ ᱤᱱᱟᱹ ᱠᱞᱤᱠ ᱠᱟᱛᱮ ᱡᱮᱥᱮ ᱤᱧ ᱫᱚ ᱵᱟᱨᱭᱟ ᱮᱠᱟᱣᱩᱱᱴ ᱵᱮᱱᱟᱣ ᱠᱟᱫᱟ᱾ ᱟᱫᱚ ᱱᱤᱛ ᱫᱚ ᱟᱨ ᱯᱷᱤᱞᱦᱟᱞ ᱱᱟᱣᱟᱱᱟᱜ ᱤᱧ ᱵᱮᱱᱟᱣ ᱞᱟᱹᱜᱤᱫ᱾ ᱟᱫᱚ ᱟᱵᱚ ᱱᱟᱣᱟᱱᱟᱜ ᱵᱚᱱ ᱵᱮᱱᱟᱣᱟ, ᱚᱠᱟ ᱟᱵᱚᱣᱟᱜ ᱤᱭᱩᱴᱩᱵᱽ ᱞᱟᱹᱜᱤᱫ ᱯᱟᱨᱥᱚᱱᱟᱞ ᱦᱩᱭᱩᱜᱚᱜ᱾ ᱟᱫᱚ ᱫᱮᱞᱟ ᱱᱚᱣᱟ ᱯᱞᱟᱥ ᱨᱮ ᱟᱭᱠᱚᱱ ᱨᱮᱵᱚᱱ ᱠᱞᱤᱠᱟ᱾ ᱚᱱᱟ ᱪᱮᱱᱮᱞ ᱥᱤᱫᱷᱟᱹ ᱨᱮ ᱧᱮᱞᱚᱜᱚᱜ ᱠᱟᱱ᱾ ᱴᱷᱤᱠ, ᱵᱟᱝ ᱠᱞᱤᱠ ᱞᱮᱱᱟ ᱡᱟᱹᱱᱤᱡ ᱢᱚᱡᱽ ᱛᱮ᱾ ᱴᱷᱤᱠ ᱜᱮᱭᱟ, ᱚᱱᱠᱟ ᱯᱨᱚᱥᱮᱥᱤᱝᱚᱜᱼᱟ᱾ ᱴᱷᱤᱠ, ᱟᱫᱚ ᱦᱮᱡ ᱮᱱᱟ, ᱪᱮᱛᱟᱱ ᱨᱮ ᱦᱮᱡ ᱮᱱᱟ ᱤᱢᱮᱞ ᱚᱨ ᱯᱷᱳᱱ᱾ ᱴᱷᱤᱠ, ᱟᱫᱚ ᱚᱱᱟ ᱨᱮᱫᱚ ᱵᱟᱵᱚᱱ ᱠᱞᱤᱠᱟ, ᱞᱟᱛᱟᱨ ᱵᱚᱱ ᱦᱤᱡᱩᱜᱼᱟ, ᱠᱨᱤᱭᱮᱴ ᱮᱠᱟᱣᱩᱱᱴ᱾ ᱪᱤᱠᱟᱹᱭᱮᱱᱟ ᱭᱟ? ᱴᱷᱤᱠ ᱜᱮᱭᱟ, ᱫᱮᱞᱟ ᱚᱱᱟ ᱠᱨᱤᱭᱮᱴ ᱮᱠᱟᱣᱩᱱᱴ ᱵᱚᱱ ᱠᱞᱤᱠᱟ᱾ ᱚᱸᱰᱮ ᱞᱟᱛᱟᱨ ᱵᱚᱱ ᱧᱮᱞ ᱧᱟᱢᱮᱫ ᱠᱟᱱ, ᱱᱚᱰᱮ ᱠᱞᱤᱠ ᱠᱟᱛᱮ ᱚᱱᱟ ᱵᱚᱱ ᱧᱮᱞᱟ ᱯᱷᱚᱨ ᱢᱟᱭᱥᱮᱞᱯᱷ᱾ ᱴᱷᱤᱠ, ᱱᱚᱣᱟ ᱪᱮᱛᱟᱱᱟᱜ ᱨᱮ ᱢᱟᱱᱮ ᱚᱛᱟᱭᱟᱵᱚᱱ᱾ ᱴᱷᱤᱠ, ᱟᱨ ᱪᱮᱛᱟᱱ ᱨᱮᱵᱚᱱ ᱧᱮᱞ ᱧᱟᱢᱮᱫ ᱠᱟᱱᱟ ᱯᱷᱟᱨᱥᱴ ᱱᱮᱢ᱾ ᱴᱷᱤᱠ, ᱯᱷᱟᱨᱥᱴ ᱱᱮᱢ, ᱤᱥᱠᱮ ᱵᱟᱫ ᱞᱟᱛᱟᱨ ᱨᱮ ᱞᱟᱥᱴ ᱱᱮᱢ᱾ ᱟᱫᱚ ᱯᱷᱟᱨᱥᱴ ᱱᱮᱢ ᱞᱟᱥᱴ ᱱᱮᱢ ᱟᱞᱟᱜᱽ ᱟᱞᱟᱜᱽ ᱵᱚᱱ ᱫᱚᱦᱚᱭᱟ᱾ ᱡᱮᱭᱥᱮ ᱟᱵᱚ ᱪᱮᱱᱮᱞ ᱵᱚᱱ ᱵᱮᱱᱟᱣ ᱵᱚᱱ ᱢᱮᱱᱮᱫ ᱠᱟᱱ ᱠᱷᱟᱱ ᱥᱟᱱᱛᱟᱞ ᱠᱚᱢᱮᱰᱤ ᱪᱮᱱᱮᱞ, ᱭᱟ ᱟᱢᱟᱜ ᱧᱩᱛᱩᱢ ᱛᱮ ᱵᱮᱱᱟᱣ ᱢᱮᱱᱮᱫ ᱠᱟᱱ ᱠᱷᱟᱡ ᱯᱮᱦᱞᱮ ᱡᱩᱫᱤ ᱟᱢᱟᱜ ᱧᱩᱛᱩᱢ ᱵᱟᱵᱞᱩ ᱠᱟᱱ ᱠᱷᱟᱱ, ᱮᱦᱚᱵ ᱨᱮ ᱵᱟᱵᱞᱩ ᱚᱞ ᱢᱮ ᱱᱚᱣᱟ ᱯᱷᱟᱥᱴ ᱱᱮᱢ ᱨᱮ, ᱟᱨ ᱞᱟᱛᱟᱨ ᱨᱮ ᱟᱢᱟᱜ ᱴᱟᱭᱴᱮᱞ ᱮᱢ ᱚᱞᱟ᱾ ᱟᱫᱚ ᱯᱷᱤᱞᱦᱟᱞ ᱱᱚᱣᱟ ᱫᱚ ᱪᱮᱱᱮᱞ ᱵᱮᱱᱟᱜ ᱠᱟᱱ ᱛᱮ ᱪᱮᱱᱮᱞ ᱨᱮᱭᱟᱜ ᱧᱩᱛᱩᱢ ᱤᱧ ᱚᱞᱟ᱾ ᱴᱷᱤᱠ, ᱚᱞ ᱠᱟᱹᱱᱟᱹᱧ ᱥᱟᱱᱛᱟᱞ᱾ ᱥᱟᱱᱛᱟᱞ ᱤᱧ ᱚᱞ ᱠᱮᱫᱟ᱾ ᱟᱨ ᱞᱟᱥᱴ ᱱᱮᱢ ᱨᱮᱧ ᱚᱞᱟ ᱠᱚᱢᱮᱰᱤ᱾ ᱴᱷᱤᱠ, ᱠᱚᱢᱮᱰᱤ᱾ ᱟᱫᱚ ᱱᱤᱛ ᱫᱚ ᱦᱩᱭᱱᱟ ᱥᱟᱱᱛᱟᱞ ᱠᱚᱢᱮᱰᱤ᱾ ᱟᱫᱚ ᱡᱟᱵ ᱪᱮᱱᱮᱞ ᱵᱮᱱᱟᱜᱼᱟ, ᱛᱚ ᱚᱱᱟ ᱪᱮᱱᱮᱞ ᱵᱮᱱᱟᱣ ᱞᱮᱱᱠᱷᱟᱱ ᱫᱚ ᱱᱚᱣᱟ ᱫᱚᱭ ᱥᱳᱭᱟ ᱵᱚᱞᱮ ᱥᱟᱱᱛᱟᱞ ᱠᱚᱢᱮᱰᱤ᱾ ᱟᱨ ᱡᱩᱫᱤ ᱪᱮᱛᱟᱱ ᱨᱮᱜᱮ ᱥᱟᱱᱛᱟᱞ ᱠᱚᱢᱮᱰᱤᱢ ᱚᱞ ᱞᱮᱠᱷᱟᱡ, ᱞᱟᱛᱟᱨ ᱨᱮ ᱥᱟᱱᱛᱟᱞ ᱠᱚᱢᱮᱰᱤᱢ ᱚᱞ ᱞᱮᱠᱷᱟᱡ, ᱛᱚ ᱰᱚᱵᱚᱞ ᱰᱚᱵᱚᱞ ᱦᱩᱭᱩᱜ ᱠᱟᱱᱟ᱾ ᱟᱫᱚ ᱚᱱᱟ ᱤᱭᱟᱹᱛᱮ ᱪᱮᱛᱟᱱ ᱨᱮ ᱫᱚ ᱯᱷᱟᱥᱴ ᱱᱮᱢ ᱚᱞ ᱢᱮ, ᱞᱟᱛᱟᱨ ᱨᱮᱫᱚ ᱥᱮᱠᱮᱱᱰ ᱱᱮᱢ᱾ ᱴᱷᱤᱠ, ᱟᱫᱚ ᱫᱮᱞᱟ ᱱᱤᱛᱚᱜ ᱱᱚᱣᱟ ᱱᱮᱠᱥᱴ ᱟᱵᱚᱱ᱾ ᱱᱮᱠᱥᱴ ᱠᱤᱫᱟᱹᱧ᱾ ᱴᱷᱤᱠ, ᱟᱫᱚ ᱱᱤᱛᱚᱜ ᱱᱚᱰᱮ ᱟᱜᱟᱨ ᱟᱯᱮᱭᱟᱜ ᱨᱮᱦᱚᱸ ᱯᱷᱳᱱ ᱱᱚᱢᱵᱚᱨ ᱨᱮ ᱠᱷᱚᱡᱚᱜ ᱠᱷᱟᱱ, ᱛᱚ ᱯᱷᱳᱱ ᱱᱚᱢᱵᱚᱨ ᱯᱮ ᱰᱟᱞᱟᱣ ᱫᱟᱲᱮᱭᱟᱜᱼᱟ, ᱟᱯᱮᱭᱟᱜ ᱯᱷᱳᱱ ᱱᱚᱢᱵᱚᱨ᱾ ᱟᱫᱚ ᱱᱚᱰᱮ ᱯᱷᱳᱱ ᱱᱚᱢᱵᱚᱨ ᱮ ᱢᱮᱱᱮᱫ ᱠᱟᱱᱛᱮ ᱯᱷᱳᱱ ᱱᱚᱢᱵᱚᱨ ᱤᱧ ᱰᱟᱞᱟᱣᱮᱫ ᱠᱟᱱᱟ᱾ ᱴᱷᱤᱠ, ᱛᱚ ᱤᱧᱟᱹᱜ ᱱᱚᱢᱵᱚᱨ ᱤᱧ ᱰᱟᱞᱟᱣᱟ, 80 84 10 72 84᱾ ᱳᱠᱮ, ᱛᱚ ᱱᱤᱭᱟᱹ ᱰᱟᱞᱟᱣ ᱠᱟᱛᱮ ᱟᱨᱦᱚᱸ ᱱᱮᱠᱥᱴ ᱟᱹᱧ᱾ ᱯᱷᱳᱱ ᱱᱚᱢᱵᱚᱨ ᱰᱟᱞᱟᱣ ᱠᱟᱛᱮ ᱱᱮᱠᱥᱴ ᱠᱤᱫᱟᱹᱧ᱾ ᱞᱚᱜᱤᱱᱚᱜ ᱠᱟᱱᱟ᱾ ᱴᱷᱤᱠ, ᱱᱮᱠᱥᱴ ᱠᱮ ᱵᱟᱫ ᱱᱤᱛᱚᱜ ᱵᱚᱱ ᱧᱮᱞᱟ ᱟᱵᱚᱣᱟᱜ, ᱧᱮᱞ ᱧᱟᱢ ᱫᱟᱵᱚᱱ, ᱪᱮᱫ ᱚᱞ ᱠᱟᱫᱟ, your birthday. ᱴᱷᱤᱠ, ᱟᱵᱚ ᱚᱠᱟ ᱛᱟᱹᱨᱤᱠᱷ ᱵᱚᱱ ᱡᱟᱱᱟᱢ ᱠᱟᱱᱟ, ᱚᱠᱟ ᱦᱤᱞᱳᱜ ᱵᱚᱱ ᱡᱟᱱᱟᱢ ᱠᱟᱱᱟ, ᱚᱠᱟ ᱢᱟᱹᱦᱱᱟᱹ᱾ ᱟᱫᱚ ᱞᱟᱦᱟᱨᱮ ᱱᱚᱣᱟ ᱢᱚᱱᱛᱷ ᱵᱚᱱ ᱪᱟᱹᱭᱟ, ᱮᱦᱚᱵ ᱨᱮ ᱚᱞ ᱠᱟᱱ ᱢᱟᱹᱦᱱᱟᱹ, ᱢᱚᱱᱛᱷ᱾ ᱴᱷᱤᱠ, ᱢᱚᱱᱛᱷ ᱠᱞᱤᱠ ᱠᱟᱛᱮ ᱚᱠᱟᱴᱟᱜ ᱢᱟᱹᱦᱱᱟᱹ ᱵᱚᱱ ᱡᱟᱱᱟᱢ ᱠᱟᱱᱟ, ᱟᱫᱚ ᱚᱱᱟ ᱢᱟᱹᱦᱱᱟᱹ ᱵᱚᱱ ᱪᱩᱡᱟ ᱱᱚᱰᱮ᱾ ᱟᱫᱚ ᱤᱧ ᱫᱚ ᱢᱟᱨᱪ ᱨᱤᱧ ᱡᱟᱱᱟᱢ ᱠᱟᱱᱛᱮ ᱢᱟᱨᱪ ᱤᱧ ᱪᱩᱡᱽ ᱠᱮᱫᱟ᱾ ᱴᱷᱤᱠ, ᱤᱥᱠᱮ ᱵᱟᱫ ᱰᱮ ᱨᱮᱵᱚᱱ ᱦᱤᱡᱩᱜᱼᱟ᱾ ᱴᱷᱤᱠ, ᱤᱧ, ᱦᱮᱸ, ᱴᱷᱤᱠ, 15ᱧ ᱪᱩᱡᱽ ᱠᱮᱫᱟᱹᱧ᱾ ᱟᱯᱮ ᱚᱠᱟ ᱫᱤᱱ ᱯᱮ ᱡᱟᱱᱟᱢ ᱠᱟᱱᱟ ᱚᱱᱟ ᱪᱩᱡᱽ ᱯᱮ, ᱮᱠᱫᱚᱢ ᱥᱚᱴᱷᱤᱠ ᱜᱮᱭᱟ᱾ ᱤᱥᱠᱮ ᱵᱟᱫ ᱤᱭᱟᱨ ᱨᱮᱵᱚᱱ ᱦᱤᱡᱩᱜᱼᱟ᱾ ᱴᱷᱤᱠ, ᱤᱧ ᱰᱟᱞᱟᱣᱮᱫ ᱠᱟᱱᱟ 1999᱾ ᱛᱚ ᱟᱯᱮ ᱪᱮᱫ ᱫᱤᱱ ᱯᱮ ᱡᱟᱱᱟᱢ ᱠᱟᱱᱟ ᱚᱱᱟ ᱰᱟᱞᱟᱣ ᱯᱮ᱾ ᱤᱥᱠᱮ ᱵᱟᱫ ᱞᱟᱛᱟᱨ ᱵᱚᱱ ᱧᱮᱞ ᱧᱟᱢᱮᱫ ᱠᱟᱱᱟ ᱚᱸᱰᱮ, ᱢᱚᱡᱽ ᱛᱮ ᱵᱟᱯᱮ ᱧᱮᱞ ᱧᱟᱢᱮᱫ ᱠᱟᱱ ᱠᱷᱟᱱ ᱢᱚᱡᱽ ᱛᱮ ᱫᱷᱮᱭᱟᱱ ᱯᱮ᱾ ᱡᱮᱱᱰᱟᱨ, ᱴᱷᱤᱠ, ᱡᱮᱱᱰᱟᱨ ᱟᱢ ᱪᱮᱫ ᱞᱮᱠᱟᱱᱟᱢ, ᱟᱭᱳ ᱦᱚᱲ ᱠᱟᱱᱟᱢ ᱥᱮ ᱵᱟᱵᱟ ᱦᱚᱲ ᱠᱟᱱᱟ? ᱟᱭᱳ ᱦᱚᱲ ᱠᱟᱱ ᱠᱷᱟᱡ ᱫᱚ ᱪᱮᱛᱟᱱ ᱨᱮ ᱚᱱᱟ ᱯᱷᱮᱢᱤᱱᱤᱱ ᱨᱮ ᱤᱭᱟᱹᱭ ᱢᱮ, ᱟᱨ ᱵᱟᱵᱟ ᱦᱚᱲ ᱠᱟᱱ ᱠᱷᱟᱡ ᱫᱚ ᱚᱱᱟ ᱢᱮᱞ ᱨᱮ᱾ ᱴᱷᱤᱠ, ᱟᱫᱚ ᱢᱮᱞ ᱨᱮᱧ ᱠᱞᱤᱠ ᱠᱮᱫᱟ᱾ ᱳᱠᱮ, ᱱᱤᱛᱚᱜ ᱵᱮᱱᱟᱣ ᱮᱱ ᱛᱤᱧᱟᱹ᱾ ᱤᱥᱠᱮ ᱵᱟᱫ ᱤᱧ ᱱᱮᱠᱥᱴ ᱠᱮᱫᱟ᱾ ᱢᱚᱡᱽ ᱛᱮᱵᱚᱱ ᱧᱮᱞᱟ᱾ ᱱᱮᱠᱥᱴ ᱵᱟᱫ ᱨᱮ ᱱᱚᱣᱟ ᱜᱩᱜᱚᱞ ᱥᱮᱫ ᱠᱷᱚᱱ ᱚᱠᱟ ᱫᱚ ᱦᱮᱡ ᱠᱟᱱᱟ ᱵᱟᱨᱭᱟ ᱤᱭᱟᱹ, ᱪᱮᱫ ᱵᱚᱱ ᱢᱮᱛᱟᱜᱼᱟ? ᱴᱷᱤᱠ, ᱟᱫᱚ ᱚᱱᱟ ᱜᱩᱜᱚᱞ ᱛᱚᱨᱚᱯ ᱠᱷᱚᱱ ᱱᱚᱣᱟ ᱡᱤᱢᱮᱞ ᱟᱭᱰᱤ ᱦᱮᱡ ᱠᱟᱱ᱾ ᱟᱫᱚ ᱮᱠ ᱫᱚ ᱱᱚᱣᱟ ᱨᱮᱵᱚᱱ ᱪᱩᱡᱽ ᱫᱟᱲᱮᱭᱟᱜᱼᱟ, ᱟᱨ ᱡᱩᱫᱤ ᱱᱚᱣᱟ ᱵᱟᱵᱚᱱ ᱠᱩᱥᱤᱭᱟᱜ ᱠᱷᱟᱡ ᱛᱚ ᱞᱟᱛᱟᱨ ᱨᱮᱵᱚᱱ ᱠᱞᱤᱠᱟ ᱱᱚᱸᱰᱮ ᱞᱟᱛᱟᱨ ᱩᱛᱟᱹᱨᱟᱜ᱾ ᱛᱚ ᱞᱟᱛᱟᱨ ᱩᱛᱟᱹᱨᱟᱜ ᱵᱚᱱ ᱠᱞᱤᱠ ᱞᱮᱠᱷᱟᱱ ᱛᱚ ᱟᱵᱚ ᱮᱴᱟᱜ ᱮᱠᱟᱣᱩᱱᱴ ᱨᱮᱭᱟᱜ ᱵᱮᱱᱟᱣ ᱨᱮᱭᱟᱜ ᱚᱯᱥᱚᱱ ᱵᱚᱱ ᱧᱟᱢᱮᱫ ᱠᱟᱱᱟ, ᱴᱷᱤᱠ? ᱡᱤᱢᱮᱞ ᱮᱰᱨᱮᱥ ᱮᱴᱟᱜᱟᱜ ᱮᱢ ᱵᱮᱱᱟᱣ, ᱞᱮᱵᱮᱞᱮᱢ ᱞᱟᱜᱟᱣ ᱫᱟᱲᱮᱭᱟᱜᱼᱟ᱾ ᱟᱫᱚ ᱯᱷᱤᱞᱦᱟᱞ ᱤᱧ ᱫᱚ ᱱᱚᱣᱟ ᱚᱠᱟ ᱜᱩᱜᱚᱞ ᱥᱮᱫ ᱠᱷᱚᱱ ᱦᱮᱡ ᱠᱟᱱᱟ ᱚᱱᱟᱜᱤᱧ ᱪᱩᱡᱮᱫ ᱠᱟᱱᱟ, ᱴᱷᱤᱠ? ᱟᱫᱚ ᱱᱚᱣᱟ ᱵᱤᱪ ᱨᱮᱧ ᱪᱩᱡᱟ santalcomedy@gmail.com᱾ ᱟᱫᱚ ᱟᱯᱮ ᱚᱠᱟᱴᱟᱜ ᱯᱮ ᱠᱩᱥᱤᱭᱟᱜᱼᱟ ᱚᱱᱟ ᱯᱮ ᱪᱩᱡᱽ ᱫᱟᱲᱮᱭᱟᱜᱼᱟ, ᱚᱱᱟ ᱯᱮ ᱪᱩᱱᱟᱹᱣ ᱫᱟᱲᱮᱭᱟᱜᱼᱟ᱾ ᱥᱚᱨᱤ, ᱯᱟᱥᱮ ᱢᱚᱡᱽ ᱛᱮ ᱵᱟᱝ ᱧᱮᱞᱚᱜᱚᱜ ᱠᱟᱱᱟ, ᱟᱫᱚ ᱫᱷᱮᱭᱟᱱ ᱛᱮᱵᱚᱱ ᱧᱮᱞᱟ, ᱴᱷᱤᱠ? ᱤᱱᱟᱹ ᱪᱩᱱᱟᱹᱣ ᱠᱮᱫ ᱵᱟᱫ ᱤᱧ ᱱᱮᱠᱥᱴ ᱠᱤᱫᱟᱹᱧ᱾ ᱱᱮᱠᱥᱴ ᱠᱟᱛᱮ ᱱᱤᱛᱚᱜ ᱱᱚᱸᱰᱮ ᱢᱮᱱᱮᱫ ᱠᱟᱱᱟ ᱯᱟᱥᱣᱟᱨᱰ, ᱟᱢ ᱮᱠᱫᱚᱢ ᱢᱚᱡᱽᱵᱩᱛ ᱥᱮ ᱢᱚᱡᱽᱵᱩᱛ ᱯᱟᱥᱣᱟᱨᱰ ᱰᱟᱞᱟᱣ ᱢᱮ, ᱡᱮᱢᱚᱱ ᱟᱞᱚᱢ ᱦᱤᱲᱤᱧ᱾ ᱟᱫᱚ ᱤᱧ ᱯᱟᱥᱣᱟᱨᱰ ᱤᱧ ᱰᱟᱞᱟᱣᱮᱫ ᱠᱟᱱ ᱛᱤᱧᱟᱹ᱾ ᱴᱷᱤᱠ, ᱟᱫᱚ ᱫᱮᱞᱟ ᱯᱟᱥᱣᱟᱨᱰ ᱤᱧ ᱰᱟᱞᱟᱣ ᱮᱫᱟ᱾ ᱟᱫᱚ ᱯᱟᱥᱣᱟᱨᱰ ᱤᱧ ᱰᱟᱞᱟᱣ ᱮᱫᱟ᱾ ᱟᱯᱮ ᱪᱮᱫ ᱯᱟᱥᱣᱟᱨᱰ ᱯᱮ ᱰᱟᱞᱟᱣᱟ ᱚᱱᱟ ᱰᱟᱞᱟᱣ ᱯᱮ ᱟᱯᱮ᱾ ᱟᱫᱚ ᱤᱧ ᱫᱚ ᱥᱤᱨᱤᱯ ᱪᱮᱫ ᱞᱟᱹᱜᱤᱫ ᱵᱚᱞᱮ ᱯᱟᱥᱣᱟᱨᱰ ᱤᱧ ᱰᱟᱞᱟᱣᱟ, ᱴᱷᱤᱠ? ᱤᱧ ᱰᱟᱞᱟᱣᱟ 1 2 3 4 5 6 7 8, ᱴᱷᱤᱠ? 8 ᱟᱝ ᱨᱮᱭᱟᱜ ᱯᱟᱥᱣᱟᱨᱰ ᱤᱧ ᱰᱟᱞᱟᱣ ᱠᱮᱫᱟ᱾ ᱟᱫᱚ ᱤᱧ ᱚᱠᱟᱧ ᱰᱟᱞᱟᱣ ᱠᱟᱜᱼᱟ 1 2 3 4 5 6 7 8, ᱚᱱᱟ ᱫᱚ ᱟᱞᱚ ᱟᱯᱞᱳ ᱯᱮ ᱰᱟᱞᱟᱣ ᱟᱯᱮ ᱫᱚ, ᱡᱮ ᱟᱯᱮ ᱚᱠᱟᱴᱟᱜ ᱯᱮ ᱠᱩᱥᱤᱭᱟᱜᱼᱟ ᱵᱚᱞᱮ ᱢᱚᱡᱽᱵᱩᱛ ᱥᱮ ᱢᱚᱡᱽᱵᱩᱛ, ᱡᱮᱢᱚᱱ ᱦᱚᱲ ᱟᱞᱚ ᱠᱚ ᱵᱟᱰᱟᱭ ᱛᱟᱯᱮ, ᱚᱱᱠᱟᱱᱟᱜ ᱯᱟᱥᱣᱟᱨᱰ ᱰᱟᱞᱟᱣ ᱯᱮ, ᱴᱷᱤᱠ? ᱞᱟᱛᱟᱨ ᱦᱚᱸ ᱠᱚᱱᱯᱷᱟᱨᱢ ᱚᱱᱟᱜᱮ, ᱪᱮᱫ ᱪᱮᱛᱟᱱ ᱨᱮᱢ ᱰᱟᱞᱟᱣ ᱠᱟᱫᱟ ᱞᱟᱛᱟᱨ ᱦᱚᱸ ᱚᱱᱟᱜᱮ ᱰᱟᱞᱟᱣ ᱢᱮ, 1 2 3 4 5 6 7 8, ᱴᱷᱤᱠ? ᱟᱢ ᱪᱮᱛᱟᱱ ᱨᱮ ᱚᱠᱟᱴᱟᱜ ᱯᱟᱥᱣᱟᱨᱰ ᱮᱢ ᱰᱟᱞᱟᱣᱟ ᱞᱟᱛᱟᱨ ᱦᱚᱸ ᱚᱱᱟᱜᱮ ᱰᱟᱞᱟᱣ ᱢᱮ᱾ ᱛᱚ ᱱᱤᱛ ᱵᱚᱱ ᱱᱮᱠᱥᱴᱟ, ᱱᱮᱠᱥᱴ ᱠᱮᱫᱟ ᱵᱚᱱ, ᱯᱟᱥᱮᱡ ᱵᱟᱝ ᱥᱟᱹᱦᱤ ᱞᱮᱱᱟ, ᱡᱩᱫᱟᱹ ᱜᱤᱧ ᱰᱟᱞᱟᱣ ᱞᱮᱫᱟ ᱯᱟᱥᱮᱡ᱾ ᱞᱟᱛᱟᱨᱟᱜ ᱨᱮ ᱠᱚᱱᱯᱷᱟᱨᱢ ᱨᱮ 1 2 3 4 5 6 7 8, ᱴᱷᱤᱠ? ᱱᱮᱠᱥᱴ᱾ ᱳᱠᱮ, ᱯᱟᱥᱣᱟᱨᱰ ᱵᱚᱱ ᱰᱟᱞᱟᱣᱟ᱾ ᱟᱨ ᱞᱟᱦᱟ ᱜᱟᱞᱟᱛ ᱜᱤᱧ ᱰᱟᱞᱟᱣ ᱞᱮᱫᱟ, ᱟᱫᱚ ᱚᱱᱟᱛᱮ ᱟᱵᱚᱣᱟᱜ ᱥᱚᱴᱷᱤᱠ ᱜᱮᱵᱚᱱ ᱪᱩᱱᱟᱹᱣ ᱢᱟ, ᱟᱹᱣᱲᱤ ᱥᱟᱹᱣᱲᱤ ᱫᱚ ᱵᱟᱵᱚᱱ ᱰᱟᱞᱟᱣᱟ᱾ ᱟᱫᱚ ᱤᱧ ᱰᱟᱞᱟᱣᱮᱫ ᱠᱟᱱᱟ 8084᱾ ᱳᱠᱮ, ᱢᱤᱫ ᱫᱚᱢ ᱟᱨ ᱢᱤᱫ ᱫᱚᱢ, 80841072᱾ ᱮᱠ, ᱫᱩ, ᱛᱤᱱ, ᱪᱟᱨ᱾ ᱴᱷᱤᱠ, ᱟᱴ ᱟᱝᱠ ᱨᱮᱭᱟᱜ ᱦᱩᱭᱱᱟ᱾ ᱞᱟᱛᱟᱨ ᱦᱚᱸ ᱚᱱᱟ ᱵᱚᱱ ᱰᱟᱞᱟᱣᱟ᱾ ᱞᱟᱛᱟᱨ ᱦᱚᱸ ᱚᱱᱟ ᱵᱚᱱ ᱰᱟᱞᱟᱣᱟ, 80841072᱾ ᱳᱠᱮ, ᱱᱮᱠᱥᱴ ᱠᱮᱫᱟ ᱵᱚᱱ᱾ ᱴᱷᱤᱠ, ᱯᱟᱥᱣᱟᱨᱰ ᱰᱟᱞᱟᱣ ᱠᱟᱛᱮ ᱛᱚ ᱱᱚᱜᱼᱚ ᱱᱚᱝᱠᱟ ᱦᱤᱡᱩᱜᱼᱟ, ᱱᱚᱝᱠᱟ ᱦᱤᱡᱩᱜᱼᱟ᱾ ᱟᱫᱚ ᱞᱟᱛᱟᱨ ᱨᱮᱵᱚᱱ ᱦᱤᱡᱩᱜᱼᱟ, ᱱᱚᱣᱟ ᱟᱲᱮ, "Yes, I am in", ᱴᱷᱤᱠ, ᱱᱚᱣᱟ ᱨᱮᱵᱚᱱ ᱠᱞᱤᱠᱟ᱾ ᱱᱚᱣᱟ ᱨᱮᱵᱚᱱ ᱠᱞᱤᱠᱟ᱾ ᱟᱫᱚ ᱱᱤᱛᱚᱜ ᱱᱚᱣᱟ ᱵᱮᱱᱟᱣ ᱛᱟᱵᱚᱱᱟ ᱥᱟᱱᱛᱟᱞ ᱠᱚᱢᱮᱰᱤ, ᱴᱷᱤᱠ᱾ ᱟᱨ ᱟᱵᱚᱣᱟᱜ ᱮᱠᱟᱣᱩᱱᱴ ᱠᱟᱱ ᱛᱟᱵᱚᱱᱟ, ᱚᱠᱟ ᱜᱩᱜᱚᱞ ᱮᱠᱟᱣᱩᱱᱴ ᱵᱮᱱᱟᱣ ᱠᱮᱵᱚᱱ, ᱦᱚᱸ ᱱᱚᱣᱟ ᱠᱟᱱ ᱛᱟᱵᱚᱱᱟ santalcomedy@gmail.com, ᱴᱷᱤᱠ᱾ ᱡᱤᱢᱮᱞ ᱮᱠᱟᱣᱩᱱᱴ ᱵᱮᱱᱟᱣ ᱠᱮᱫᱟ, ᱱᱚᱣᱟ ᱵᱚᱱ ᱪᱩᱡᱽ ᱠᱮᱫᱟ᱾ ᱟᱫᱚ ᱚᱱᱠᱟᱜᱮ ᱟᱯᱮ ᱦᱚᱸ ᱪᱩᱡᱽ ᱯᱮ᱾ ᱟᱯᱮ ᱡᱩᱫᱤ ᱱᱟᱣᱟ ᱮᱠᱟᱣᱩᱱᱴ ᱯᱮ ᱵᱮᱱᱟᱣ ᱯᱮ ᱢᱮᱱᱮᱫ ᱠᱷᱟᱱ, ᱛᱚ ᱚᱱᱟ ᱞᱟᱛᱟᱨ ᱨᱮ ᱠᱞᱤᱠ ᱯᱮ᱾ ᱟᱨ ᱟᱜᱟᱨ ᱚᱸᱰᱮ ᱚᱠᱟ ᱡᱤᱢᱮᱞ ᱥᱮᱫ ᱠᱷᱚᱱ ᱦᱮᱡ ᱟᱠᱟᱱ, ᱚᱱᱟ ᱨᱮ ᱵᱚᱞᱮ ᱥᱚᱱᱛᱩᱥᱴ ᱦᱮᱱᱟᱜ ᱯᱮ ᱠᱷᱟᱱ, ᱛᱚ ᱚᱱᱟ ᱨᱮᱜᱮ ᱠᱞᱤᱠ ᱯᱮ, ᱴᱷᱤᱠ᱾ ᱤᱥᱠᱮ ᱵᱟᱫ ᱱᱤᱛ ᱵᱚᱱ ᱱᱮᱠᱥᱴ ᱠᱮᱫᱟ᱾ ᱴᱷᱤᱠ, ᱱᱤᱛᱚᱜ ᱟᱵᱚᱣᱟᱜ ᱪᱮᱱᱮᱞ ᱱᱮᱠᱥᱴ ᱠᱮᱫᱟ᱾ ᱱᱤᱛ ᱱᱮᱠᱥᱴ ᱟᱵᱚᱱ, ᱱᱤᱝᱠᱟ ᱦᱮᱡ ᱠᱟᱛᱮ ᱱᱤᱛ ᱵᱚᱱ ᱱᱮᱠᱥᱴᱟ, ᱴᱷᱤᱠ᱾ ᱱᱮᱠᱥᱴ ᱞᱮᱠᱷᱟᱱ ᱱᱤᱛᱚᱜ ᱟᱵᱚᱣᱟᱜ ᱪᱮᱱᱮᱞ ᱵᱮᱱᱟᱣ ᱮᱱ ᱛᱟᱵᱚᱱᱟ, ᱴᱷᱤᱠ᱾ ᱤᱱᱟᱹ ᱠᱟᱛᱮ ᱱᱤᱛ ᱵᱚᱱ ᱦᱤᱡᱩᱜᱼᱟ ᱚᱱᱟ ᱟᱭ ᱮᱜᱽᱨᱤ ᱨᱮ, ᱴᱷᱤᱠ᱾ ᱟᱭ ᱮᱜᱽᱨᱤ ᱨᱮᱵᱚᱱ ᱦᱮᱡ ᱮᱱᱟ᱾ ᱴᱷᱤᱠ, ᱛᱚ ᱱᱤᱛᱚᱜ ᱟᱵᱚᱣᱟᱜ ᱪᱮᱱᱮᱞ ᱵᱮᱱᱟᱣ ᱮᱱ ᱛᱟᱵᱚᱱᱟ᱾ ᱟᱫᱚ ᱱᱤᱛ ᱪᱮᱱᱮᱞ ᱵᱮᱱᱟᱣ ᱮᱱᱟ, ᱟᱨ ᱱᱚᱣᱟ ᱪᱮᱱᱮᱞ ᱪᱮᱫ ᱞᱮᱠᱟ ᱵᱚᱱ ᱵᱷᱮᱨᱤᱯᱷᱟᱭᱟ? ᱟᱫᱚ ᱚᱱᱟ ᱵᱷᱮᱨᱤᱯᱷᱟᱭ ᱞᱟᱹᱜᱤᱫ ᱱᱚᱣᱟ ᱚᱠᱟ ᱱᱚᱣᱟ ᱪᱮᱱᱮᱞ ᱨᱮ ᱯᱟᱹᱦᱞᱤ ᱵᱟᱨ ᱯᱮ ᱦᱮᱡ ᱠᱟᱱ ᱤᱧᱟᱹᱜ ᱪᱮᱱᱮᱞ ᱨᱮ, ᱟᱫᱚ ᱥᱟᱵᱥᱠᱨᱟᱭᱤᱵ ᱯᱮ, ᱡᱮᱢᱚᱱ ᱚᱠᱟ ᱵᱷᱤᱰᱤᱭᱳᱧ ᱵᱮᱱᱟᱣ ᱚᱱᱟ ᱡᱚᱛᱚ ᱠᱷᱚᱱ ᱞᱟᱦᱟ ᱨᱮ ᱟᱯᱮ ᱯᱮ ᱧᱟᱢ ᱫᱟᱲᱮᱭᱟᱜ᱾ ᱢᱟ ᱟᱫᱚ ᱤᱱᱠᱟ ᱜᱮ, ᱡᱚᱛᱚ ᱠᱚ ᱵᱟᱭ ᱵᱟᱭ᱾